ᱦᱮᱞᱳ ᱜᱟᱛᱮ ᱠᱚ, ᱪᱮᱫ ᱞᱮᱠᱟ ᱦᱮᱱᱟᱜ ᱠᱟᱜ ᱯᱮᱭᱟ? ᱟᱥᱟ ᱠᱚᱨᱮ ᱢᱚᱡᱽ ᱜᱮ ᱦᱮᱱᱟᱜ ᱠᱟᱜ ᱯᱮᱭᱟ᱾ ᱤᱧ ᱦᱚᱸ ᱢᱚᱡᱽ ᱜᱮ ᱦᱤᱱᱟᱹᱧ ᱠᱟᱫᱤᱧᱟ᱾ ᱟᱨ ᱛᱤᱦᱤᱧ ᱫᱚᱞᱤᱧ ᱪᱟᱞᱟᱜ ᱠᱟᱱᱟ ᱦᱩᱲᱩ ᱦᱮᱲᱦᱮᱫ ᱚᱲᱟᱜ ᱨᱮᱭᱟᱜ ᱢᱟᱴᱷ ᱛᱮ᱾ ᱪᱚᱞᱚ ᱛᱟᱦᱞᱮ ᱵᱚᱱ ᱥᱟᱯᱷᱟ ᱴᱷᱤᱠ ᱞᱮᱱ, ᱪᱚᱞᱚ ᱵᱚᱱ ᱪᱟᱞᱟᱜᱼᱟ ᱢᱟᱴᱷ ᱛᱮ᱾ ᱪᱚᱞᱚ᱾ ᱟᱨ ᱤᱧ ᱱᱚᱛᱮ ᱨᱮ ᱚᱲᱟᱜ ᱤᱥᱤᱱ ᱫᱟᱹᱧ᱾ ᱫᱟᱬᱟ ᱵᱟᱲᱟᱭ, ᱫᱟᱬᱟ ᱵᱟᱲᱟᱭ ᱪᱟᱞᱟᱜ ᱟᱢ? ᱫᱟᱬᱟ ᱵᱟᱲᱟᱭ ᱞᱤᱧ ᱪᱟᱞᱟᱜᱼᱟ᱾ ᱟᱢ ᱫᱚ ᱵᱟᱹᱞᱤᱧ ᱤᱫᱤ ᱢᱮᱭᱟ, ᱦᱮᱸ? ᱟᱢ ᱫᱚ ᱵᱟᱹᱞᱤᱧ ᱤᱫᱤ ᱢᱮᱭᱟ, ᱦᱮᱸ? ᱢᱟᱴᱷ ᱨᱮ ᱪᱤᱞᱤ ᱢᱮᱞᱟ ᱫᱚ? ᱦᱮᱸ᱾ ᱟᱢ ᱫᱚ ᱵᱟᱹᱞᱤᱧ ᱤᱫᱤ ᱢᱮᱭᱟ, ᱦᱮᱸ? ᱵᱤᱨᱭᱟᱱᱤ, ᱵᱤᱨᱭᱟᱱᱤ ᱠᱚ ᱤᱥᱤᱱ ᱫᱟ ᱚᱸᱰᱮ, ᱵᱤᱨᱭᱟᱱᱤ᱾ ᱱᱚᱛᱮ ᱨᱮ ᱦᱤᱱᱟᱹᱧ ᱠᱟᱫᱮᱭᱟ, ᱛᱟᱭᱚᱢ ᱥᱮᱫ ᱨᱮ ᱦᱤᱱᱟᱹᱧ ᱠᱟᱫᱤᱧᱟ, ᱟᱨ ᱩᱱᱤ ᱫᱚᱭ ᱞᱟᱦᱟᱣ ᱠᱟᱱᱟᱭ᱾ ᱟᱨ ᱱᱤᱛᱚᱜ ᱫᱚ ᱢᱟᱴᱷ ᱛᱮᱞᱤᱧ ᱪᱟᱞᱟᱜ ᱠᱟᱱᱟ᱾ ᱢᱟᱴᱷ ᱞᱤᱧ ᱛᱤᱭᱳᱜ ᱴᱷᱤᱠ ᱠᱟᱫᱟ, ᱠᱟᱪᱷᱮ ᱠᱟᱪᱷᱮ ᱜᱮ ᱢᱟᱴᱷ ᱦᱮᱱᱟᱜ ᱠᱟᱫᱟ, ᱦᱟᱱᱮ ᱠᱷᱚᱡ ᱢᱟᱴᱷ ᱥᱩᱨ ᱥᱩᱨ ᱜᱮ ᱢᱟᱴᱷ ᱦᱮᱱᱟᱜ ᱠᱟᱫᱟ᱾ ᱱᱤᱛᱚᱜ ᱫᱚᱞᱤᱧ ᱛᱟᱲᱟᱢ ᱤᱫᱤᱭᱮᱫᱟ᱾ ᱟᱨ ᱤᱧ ᱱᱚᱛᱮ ᱡᱷᱩᱲᱤᱧ ᱦᱮᱲᱢᱮᱫ ᱠᱟᱫᱟᱹᱧ, ᱡᱷᱩᱲᱤ ᱢᱮᱨᱚᱢ ᱞᱟᱹᱜᱤᱫ ᱜᱷᱟᱥ ᱤᱧ ᱜᱮᱫᱟ ᱵᱚᱞᱮ᱾ ᱜᱷᱟᱥ ᱤᱧ ᱜᱮᱫ ᱤᱫᱤᱭᱟ, ᱢᱤᱫᱴᱮᱱ ᱢᱮᱨᱚᱢᱮ ᱦᱚᱯᱚᱱ ᱠᱟᱱ ᱛᱟᱞᱮᱭᱟ, ᱟᱫᱚ ᱩᱱᱤ ᱞᱟᱹᱜᱤᱫ ᱜᱷᱟᱥ ᱤᱧ ᱜᱮᱫ ᱤᱫᱤ ᱞᱟᱹᱜᱤᱫ᱾ ᱚᱱᱟᱛᱮ ᱡᱷᱩᱲᱤ ᱠᱚ ᱥᱚᱸᱜᱮ ᱛᱮᱧ ᱟᱹᱜᱩ ᱛᱚᱨᱟ ᱠᱟᱜᱼᱟ᱾ ᱟᱨ ᱚᱱᱟ ᱫᱚ ᱠᱮᱱᱮᱞ ᱠᱟᱱᱟ, ᱱᱤᱭᱟᱹ ᱫᱚ ᱠᱮᱱᱮᱞ ᱫᱟᱜ ᱧᱮᱞ ᱯᱮ ᱪᱮᱫ ᱞᱮᱠᱟ ᱫᱟᱜ ᱟᱹᱛᱩᱜ ᱠᱟᱱᱟ, ᱫᱟᱜ ᱛᱤᱸᱜᱩ ᱵᱟᱲᱟᱣ ᱠᱟᱱᱟ᱾ ᱟᱨ ᱚᱱᱠᱟ ᱛᱮ ᱪᱟᱨᱮ ᱛᱮᱜᱮ ᱜᱚᱴᱟ ᱢᱟᱴᱷ, ᱩᱱᱠᱩ ᱦᱟᱱᱠᱟ ᱛᱮᱠᱚ ᱦᱮᱲᱦᱮᱫ ᱫᱟ᱾ ᱟᱫᱚᱞᱮ ᱥᱩᱨ ᱥᱩᱨ ᱜᱮᱭᱟ ᱟᱨ ᱦᱟᱱᱮ ᱛᱟᱞᱮ ᱟᱹᱛᱩ᱾ ᱛᱚ ᱢᱟᱴᱷ ᱛᱮᱞᱤᱧ ᱢᱚᱦᱰᱟᱭᱮᱱᱟ᱾ ᱪᱚᱞᱚ ᱛᱚᱵᱮ ᱢᱟᱴᱷ ᱛᱮᱵᱚᱱ ᱪᱟᱞᱟᱣ ᱞᱮᱱ ᱜᱮ᱾ ᱢᱟᱴᱷ ᱦᱚᱸᱞᱤᱧ ᱥᱮᱴᱮᱨ ᱮᱱᱟ, ᱢᱟᱴᱷ ᱦᱚᱸᱞᱤᱧ ᱦᱮᱡ ᱮᱱᱟ᱾ ᱟᱨ ᱧᱮᱞ ᱯᱮ ᱪᱮᱫ ᱞᱮᱠᱟ ᱧᱮᱞᱚᱜ ᱠᱟᱱᱟ᱾ ᱟᱨ ᱪᱮᱫ ᱞᱮᱠᱟ ᱠᱚ ᱨᱚᱦᱚᱭ ᱠᱟᱜᱼᱟ, ᱧᱮᱞ ᱯᱮ ᱦᱩᱲᱩ᱾ ᱟᱯᱮ ᱥᱮᱫ ᱪᱮᱫ ᱞᱮᱠᱟ ᱠᱚ ᱨᱚᱦᱚᱭ ᱜᱮᱭᱟ? ᱟᱞᱮ ᱥᱮᱫ ᱫᱚ ᱚᱱᱠᱟ ᱠᱚ ᱨᱚᱦᱚᱭᱟ᱾ ᱟᱨ ᱠᱷᱮᱛ ᱞᱤᱧ ᱛᱤᱭᱳᱜ ᱠᱮᱫᱟ᱾ ᱱᱚᱜᱼᱚᱭ ᱛᱟᱞᱮ ᱠᱷᱮᱛ, ᱚᱸᱰᱮ ᱞᱤᱧ ᱦᱮᱲᱦᱮᱫᱟ᱾ ᱟᱨ ᱱᱚᱛᱮ ᱨᱮᱜᱮ ᱡᱷᱩᱲᱤ ᱠᱚ ᱫᱚᱧ ᱫᱚᱦᱚᱭᱟ᱾ ᱢᱟᱴᱷ ᱦᱚᱸᱞᱤᱧ ᱥᱮᱴᱮᱨᱱᱟ᱾ ᱱᱤᱭᱟᱹᱴᱟᱜ ᱞᱤᱧ ᱦᱮᱲᱦᱮᱫᱟ, ᱚᱱᱟᱴᱟᱜ ᱞᱤᱧ ᱦᱮᱲᱦᱮᱫᱟ᱾ ᱱᱤᱭᱟᱹ ᱫᱚ ᱚᱲᱟᱜ ᱨᱮᱭᱟᱜ ᱠᱟᱱ ᱜᱮᱭᱟ, ᱟᱫᱚ ᱱᱤᱭᱟᱹ ᱞᱤᱧ ᱦᱮᱲᱦᱮᱫ ᱞᱟᱹᱜᱤᱫ᱾ ᱟᱹᱰᱤ ᱡᱟᱹᱥᱛᱤ ᱫᱚ ᱵᱟᱝ ᱜᱷᱟᱥ ᱠᱟᱱᱟ, ᱫᱤᱭᱮ ᱟᱹᱲᱮ ᱟᱹᱲᱮ ᱛᱮ ᱦᱮᱲᱦᱮᱫ ᱦᱩᱭᱩᱜᱼᱟ, ᱫᱤᱭᱮ ᱛᱟᱞᱟ ᱨᱮᱫᱚ ᱜᱷᱟᱴᱟᱣᱟᱜ ᱦᱩᱭᱩᱜᱼᱟ᱾ ᱟᱨ ᱦᱟᱹᱱ ᱦᱟᱱᱛᱮ ᱨᱮ ᱧᱮᱞᱮ ᱯᱮ, ᱩᱱᱤ ᱫᱚ ᱦᱟᱹᱱ ᱦᱟᱱᱛᱮ ᱨᱮ ᱦᱮᱱᱟᱭ ᱠᱟᱫᱮᱭᱟ᱾ ᱩᱱᱤ ᱫᱚ ᱢᱟᱴᱷ ᱪᱟᱨᱮ ᱫᱤᱠᱮ ᱟᱹᱪᱩᱨ, ᱵᱚᱞᱮ ᱟᱹᱪᱩᱨᱚᱜ ᱠᱟᱱᱟᱭ, ᱢᱟᱱᱮ ᱵᱚᱜᱚᱡ ᱠᱟᱫᱟ ᱠᱚ ᱪᱤᱠᱟᱹᱣ ᱠᱟᱜᱼᱟ᱾ ᱱᱤᱭᱟᱹ ᱫᱚ ᱞᱟᱹᱴᱩ ᱜᱮᱛᱟᱞᱤᱧᱟ, ᱟᱫᱚ ᱱᱤᱭᱟᱹ ᱜᱮᱞᱤᱧ ᱦᱮᱲᱦᱮᱫ ᱪᱟᱵᱟᱭᱟ, ᱛᱤᱦᱤᱧ ᱜᱮ ᱪᱟᱵᱟᱜ ᱛᱟᱹᱞᱤᱧᱟ᱾ ᱟᱨ ᱟᱹᱛᱩ ᱫᱚ ᱦᱟᱸᱰᱮ ᱧᱮᱞᱚᱜ ᱠᱟᱱ, ᱟᱹᱰᱤ ᱥᱟᱺᱜᱤᱧ ᱦᱚᱸ ᱵᱟᱝ ᱥᱟᱺᱜᱤᱧᱟ, ᱥᱩᱨ ᱜᱮᱭᱟ᱾ ᱟᱨ ᱱᱩᱭ ᱱᱚᱛᱮ ᱨᱮ ᱦᱮᱡ ᱠᱟᱱᱟ, ᱢᱟᱴᱷ ᱢᱟᱴᱷ ᱛᱮ ᱛᱟᱲᱟᱢ ᱟᱹᱜᱩᱭᱮᱫᱟᱭ, ᱠᱷᱮᱛ ᱠᱷᱮᱛ ᱛᱮ᱾ ᱟᱨ ᱤᱧ ᱱᱚᱛᱮ ᱨᱮ ᱢᱤᱱᱟᱹᱧ ᱠᱟᱫᱤᱧᱟ᱾ ᱱᱤᱛᱚᱜ ᱫᱚ ᱪᱚᱞᱚ ᱛᱟᱦᱞᱮ ᱢᱟᱴᱷ ᱵᱚᱱ ᱯᱷᱮᱰᱚᱜᱼᱟ, ᱥᱟᱯᱲᱟᱣ ᱨᱮᱰᱤ ᱞᱮᱱ ᱜᱮ, ᱡᱟᱢᱟ ᱠᱚᱧ ᱦᱚᱨᱚᱜ ᱠᱟᱜ ᱜᱮ᱾ ᱧᱮᱞ ᱯᱮ ᱜᱟᱛᱮ ᱠᱚ, ᱩᱱᱤ ᱫᱚ ᱦᱩᱲᱩ ᱦᱮᱲᱦᱮᱫ ᱯᱷᱮᱰ ᱮᱱᱟ, ᱟᱨ ᱤᱧ ᱫᱚ ᱡᱟᱢᱟ ᱠᱟᱯᱚᱲᱤᱧ ᱦᱚᱨᱚᱜ ᱠᱮᱫᱟ, ᱡᱟᱢᱟᱧ ᱦᱚᱨᱚᱜ ᱠᱮᱫᱟ ᱤᱧ, ᱡᱮ ᱡᱮᱞᱮᱧ ᱛᱮ᱾ ᱛᱚ ᱤᱧ ᱦᱚᱧ ᱯᱷᱮᱰᱚᱜ ᱞᱟᱹᱜᱤᱫ, ᱟᱨ ᱩᱱᱤ ᱫᱚ ᱯᱷᱮᱰ ᱮᱱᱟᱭ ᱦᱩᱲᱩ ᱦᱮᱲᱦᱮᱫ, ᱫᱟᱹᱣᱲᱟᱹ ᱛᱮ ᱦᱮᱲᱦᱮᱫ ᱤᱫᱤᱭᱮᱫᱟ, ᱟᱨ ᱤᱧ ᱫᱚ ᱛᱟᱞᱟ ᱥᱮᱫ ᱛᱮᱧ ᱦᱮᱲᱦᱮᱫ ᱤᱫᱤᱭᱟ᱾ ᱛᱟᱦᱞᱮ ᱪᱚᱞᱚ ᱛᱟᱦᱞᱮ ᱜᱟᱛᱮ ᱠᱚ, ᱧᱮᱞ ᱞᱤᱧ ᱯᱮ᱾ ᱱᱤᱛᱚᱜ ᱫᱚᱞᱤᱧ ᱡᱤᱨᱟᱹᱣ ᱠᱟᱱᱟ ᱢᱟᱴᱷ ᱨᱮ᱾ ᱠᱟᱢᱨᱟᱝᱟ ᱟᱯᱮ ᱥᱮᱫ ᱦᱮᱱᱟᱜ ᱠᱟᱜ ᱠᱷᱟᱡ ᱠᱚᱢᱮᱱᱴ ᱨᱮᱯᱮ ᱞᱟᱹᱭ ᱛᱟᱵᱚᱱᱟ᱾ ᱟᱞᱮ ᱥᱮᱫ ᱫᱚ ᱵᱟᱹᱱᱩᱜᱼᱟ ᱵᱚᱞᱮ, ᱫᱤᱭᱮ ᱟᱹᱜᱩ ᱠᱟᱜᱼᱟ ᱠᱚ, ᱫᱤᱭᱮ ᱚᱱᱟ ᱜᱮᱞᱮ ᱡᱚᱢ ᱮᱫᱟ᱾ ᱢᱟᱴᱷ ᱨᱮᱞᱮ ᱟᱹᱜᱩ ᱠᱟᱜᱼᱟ, ᱟᱫᱚᱞᱮ ᱡᱚᱢ ᱮᱫᱟ ᱚᱱᱟᱜᱮ᱾ ᱟᱹᱰᱤ ᱢᱚᱡᱽ ᱟᱹᱭᱠᱟᱹᱜ ᱠᱟᱱᱟ᱾ ᱡᱟ ᱯᱷᱟᱨᱱᱟᱣ᱾ ᱪᱮᱠᱟ ᱡᱚᱢ ᱫᱟᱲᱮᱭᱟᱜ ᱠᱟᱱᱟ? ᱟᱨ ᱢᱟ ᱱᱤᱭᱟᱹ ᱜᱮ ᱵᱟᱹᱧ ᱪᱟᱵᱟᱣ ᱠᱟᱜᱼᱟ᱾ ᱦᱮᱞᱳ ᱜᱟᱛᱮ ᱠᱚ, ᱱᱤᱛᱚᱜ ᱫᱚ ᱚᱲᱟᱜ ᱞᱤᱧ ᱪᱟᱞᱟᱜ ᱠᱟᱱᱟ᱾ ᱧᱮᱞ ᱞᱤᱧ ᱯᱮ, ᱟᱨ ᱛᱷᱚᱲᱟ ᱢᱮᱨᱚᱢ ᱞᱟᱹᱜᱤᱫ ᱜᱷᱟᱥ ᱤᱧ ᱜᱮᱫ ᱛᱚᱨᱟ ᱠᱮᱫᱟ, ᱟᱨ ᱛᱟᱦᱞᱮ ᱪᱟᱵᱟ ᱠᱮᱫᱟᱞᱤᱧ, ᱟᱨ ᱱᱤᱛᱚᱜ ᱫᱚ ᱚᱲᱟᱜ ᱞᱤᱧ ᱪᱟᱞᱟᱜ ᱠᱟᱱᱟ᱾ ᱛᱷᱚᱲᱟ ᱛᱷᱚᱲᱤ ᱜᱮ ᱛᱟᱦᱮᱸ ᱠᱟᱱᱟ, ᱡᱮ ᱜᱷᱟᱥ ᱵᱟᱝ ᱛᱟᱦᱮᱸ ᱠᱟᱱᱟ, ᱟᱨ ᱱᱤᱛᱚᱜ ᱫᱚ ᱩᱥᱟᱹᱨᱟ ᱩᱥᱟᱹᱨᱟ ᱞᱤᱧ ᱦᱮᱲᱦᱮᱫ ᱜᱚᱫ ᱠᱮᱫᱟ᱾ ᱟᱨ ᱱᱤᱛᱚᱜ ᱫᱚᱞᱤᱧ ᱪᱟᱞᱟᱜ ᱠᱟᱱᱟ, ᱟᱨ ᱤᱧ ᱦᱚᱸ ᱜᱷᱟᱥ ᱤᱧ ᱜᱮᱫ ᱠᱟᱫᱟ ᱢᱮᱨᱚᱢ ᱞᱟᱹᱜᱤᱫ᱾ ᱧᱮᱞ ᱛᱟᱵᱚᱱ ᱯᱮ, ᱱᱤᱛᱚᱜ ᱫᱚ ᱚᱲᱟᱜ ᱞᱤᱧ ᱛᱤᱭᱳᱜ ᱠᱮᱫᱟ, ᱛᱚ ᱚᱲᱟᱜ ᱤᱧ ᱦᱮᱡ ᱮᱱᱟ᱾ ᱟᱨ ᱱᱤᱛᱚᱜ ᱚᱸᱰᱮ ᱜᱷᱟᱥ ᱤᱧ ᱫᱚᱦᱚ ᱠᱟᱜᱼᱟ ᱤᱧ᱾ ᱟᱨ ᱟᱹᱰᱤ ᱞᱚᱞᱚ ᱟᱹᱭᱠᱟᱹᱜ ᱠᱟᱱᱟ, ᱥᱤᱛᱩᱝ ᱫᱚ ᱩᱱᱟᱹᱜ ᱵᱟᱭ ᱥᱤᱛᱩᱝ ᱫᱟ, ᱞᱚᱞᱚ ᱜᱮ ᱟᱹᱭᱠᱟᱹᱜ ᱠᱟᱱᱟ᱾ ᱱᱤᱛᱚᱜ ᱫᱚ ᱰᱟᱹᱵᱽᱨᱟᱹ ᱥᱟᱯᱷᱟ ᱠᱟᱛᱮ ᱩᱛᱩ ᱪᱚᱸᱫᱟ ᱦᱩᱭᱩᱜᱼᱟ, ᱵᱟᱹᱞᱤᱧ ᱩᱛᱩ ᱦᱚᱴᱚ ᱠᱟᱫᱟ᱾ ᱟᱨ ᱱᱤᱭᱟᱹ ᱵᱷᱤᱰᱤᱭᱳ ᱯᱮ ᱠᱩᱥᱤᱭᱟᱜ ᱠᱷᱟᱱ ᱞᱟᱭᱤᱠ, ᱥᱮᱭᱟᱨ, ᱠᱚᱢᱮᱱᱴ ᱛᱟᱵᱚᱱ ᱯᱮ, ᱥᱟᱵᱥᱠᱨᱟᱭᱤᱵ ᱛᱟᱵᱚᱱ ᱯᱮ᱾ ᱵᱟᱭ ᱵᱟᱭ᱾ ᱛᱮᱦᱮᱧᱟᱜ ᱵᱷᱤᱰᱤᱭᱳ ᱫᱚ ᱱᱚᱰᱮ ᱜᱮ ᱢᱩᱪᱟᱹᱫ ᱮᱱ ᱛᱟᱵᱚᱱᱟ᱾ ᱴᱟᱴᱟ᱾